ᱡᱚᱦᱟᱨ ᱜᱮ ᱥᱟᱱᱟᱢ ᱜᱟᱛᱮ ᱠᱚ, ᱤᱧ ᱜᱮ ᱯᱨᱚᱫᱤᱯ ᱥᱚᱨᱮᱱ ᱟᱨ ᱟᱯᱮ ᱯᱮ ᱧᱮᱞ ᱮᱫᱟ ᱯᱨᱚᱫᱤᱯ ᱥᱚᱨᱮᱱ ᱵᱞᱚᱜ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱤᱧ ᱟᱥᱚᱜ ᱠᱟᱹᱱᱟᱹᱧ ᱟᱯᱮ ᱥᱟᱱᱟᱢ ᱠᱚᱯᱮ ᱵᱮᱥ ᱟᱨ ᱯᱮ ᱱᱟᱯᱟᱭ ᱜᱮᱭᱟ᱾ ᱜᱟᱛᱮ ᱠᱚ, ᱛᱤᱦᱤᱧ ᱫᱚ ᱚᱲᱟᱜ ᱨᱮ ᱢᱤᱱᱟᱹᱧᱟ ᱟᱨ ᱚᱲᱟᱜ ᱥᱮᱫ ᱠᱷᱚᱱ ᱱᱚᱛᱮ ᱢᱮᱨᱚᱢ ᱠᱚ ᱞᱟᱜᱟ ᱜᱚᱫ ᱠᱟᱜ ᱠᱚ ᱛᱟᱦᱮᱱᱟ, ᱟᱫᱚ ᱢᱮᱨᱚᱢ ᱥᱮᱸᱫᱽᱨᱟ ᱜᱮ ᱤᱧ ᱠᱚ ᱠᱩᱞ ᱠᱟᱹᱫᱤᱧᱟ᱾ ᱛᱚ ᱜᱟᱛᱮ ᱠᱚ, ᱱᱚᱜᱼᱚᱭ ᱱᱚᱝᱠᱟ ᱟᱞᱮ ᱥᱮᱱᱟᱜ ᱵᱤᱨ ᱵᱩᱨᱩ ᱫᱟᱨᱮ ᱱᱟᱹᱲᱤ ᱢᱟ ᱧᱮᱞᱚᱜ ᱠᱟᱱᱟ, ᱢᱮᱱᱠᱷᱟᱱ ᱱᱚᱣᱟ ᱛᱷᱚᱲᱟ ᱫᱤᱱ ᱵᱟᱫ ᱩᱡᱟᱹᱲᱚᱜ ᱞᱟᱹᱜᱤᱫ ᱱᱚᱣᱟ ᱫᱟᱨᱮ ᱱᱟᱹᱲᱤ ᱱᱟᱦᱟᱜ, ᱥᱮ ᱵᱤᱨ ᱵᱩᱨᱩ ᱩᱱᱟᱹᱜ ᱢᱚᱡᱽ ᱧᱮᱞᱚᱜᱚᱜ ᱠᱟᱱᱟ ᱦᱟᱹᱨᱭᱟᱹᱲ ᱜᱮ᱾ ᱱᱚᱣᱟ ᱡᱷᱟᱲᱠᱷᱚᱸᱰ ᱨᱟᱡᱽ ᱢᱟᱵᱚᱱ ᱵᱟᱲᱟᱭ ᱜᱮ, ᱦᱟᱨᱤᱭᱟᱞᱤ ᱛᱮ ᱯᱮᱨᱮᱡ ᱠᱟᱱᱟ᱾ ᱛᱚ ᱜᱟᱛᱮ ᱠᱚ, ᱱᱚᱣᱟ ᱫᱚ ᱱᱟᱦᱟᱜ, ᱱᱚᱣᱟ ᱫᱚ ᱢᱟᱭᱱᱤᱝ ᱮᱨᱤᱭᱟ ᱠᱟᱱᱟ᱾ ᱛᱚ ᱛᱤᱱᱟᱹᱜ ᱢᱚᱡᱽ ᱪᱟᱥᱵᱟᱥ ᱦᱚᱸ ᱦᱩᱭ ᱠᱟᱱᱟ᱾ ᱱᱚᱰᱮ ᱯᱮ ᱧᱮᱞ ᱞᱮᱠᱷᱟᱱ ᱦᱩᱲᱩ ᱨᱮᱱᱟᱜ ᱯᱷᱚᱥᱚᱞ, ᱭᱟᱱᱤ ᱠᱤ ᱦᱩᱲᱩ ᱠᱚ ᱨᱚᱦᱚᱭ ᱠᱟᱫᱟ ᱟᱨ ᱟᱹᱰᱤ ᱢᱚᱡᱽ ᱜᱮ ᱯᱩᱨᱟᱹ ᱵᱟᱹᱭᱦᱟᱹᱲ ᱠᱟᱱᱟ, ᱟᱹᱰᱤ ᱢᱚᱡᱽ ᱵᱮᱱᱟᱣ ᱠᱟᱱᱟ᱾ ᱟᱨ ᱱᱚᱣᱟ ᱡᱤᱵᱚᱱ ᱭᱟᱯᱚᱱ ᱦᱩᱭᱩᱜ ᱠᱟᱱ ᱛᱟᱦᱮᱱᱟ ᱱᱚᱣᱟ ᱠᱷᱮᱛ ᱨᱮ ᱠᱷᱮᱛᱤ ᱵᱟᱲᱤ ᱠᱟᱛᱮ ᱜᱮ᱾ ᱟᱨ ᱱᱤᱛᱚᱜ ᱫᱚ ᱱᱟᱦᱟᱜ ᱚᱠᱟ ᱫᱚ ᱠᱚᱭᱞᱟ ᱠᱳᱢᱯᱟᱱᱤ ᱦᱤᱡᱩᱜᱼᱟ, ᱟᱫᱚ ᱱᱚᱣᱟ ᱠᱚᱫᱚ ᱱᱟᱦᱟᱜ ᱥᱟᱱᱟᱢᱮ ᱵᱟᱹᱲᱤᱡ ᱪᱟᱵᱟᱭᱟ᱾ ᱛᱚ ᱜᱟᱛᱮ ᱠᱚ, ᱪᱮᱫ ᱤᱧ ᱢᱮᱱᱟ, ᱚᱱᱟ ᱢᱟ ᱤᱧᱟᱹᱜ ᱮᱠᱮᱱ ᱤᱧ ᱢᱚᱛᱚ ᱛᱮᱢᱟ ᱵᱟᱹᱧ ᱨᱚᱠᱟᱣ ᱫᱟᱲᱮᱭᱟᱜᱼᱟ ᱥᱮ ᱩᱱᱟᱹᱜ ᱚᱫᱷᱤᱠᱟᱨ ᱦᱚᱸ ᱵᱟᱹᱱᱩᱜ ᱛᱤᱧᱟᱹ ᱡᱮ ᱵᱚᱞᱮ ᱤᱧ ᱨᱚᱠᱟᱣ ᱫᱟᱲᱮᱭᱟᱜᱼᱟ᱾ ᱟᱫᱚ ᱚᱱᱟ ᱤᱭᱟᱹᱛᱮ ᱟᱹᱰᱤ ᱢᱩᱥᱠᱤᱞ ᱵᱩᱡᱷᱟᱹᱜ ᱠᱟᱱᱟ᱾ ᱪᱮᱫ ᱞᱮᱠᱟ ᱟᱯᱮᱭᱟᱜ ᱨᱟᱭ ᱠᱚᱢᱮᱱᱴ ᱛᱟᱵᱚᱱ ᱯᱮ, ᱡᱮ ᱱᱚᱰᱮ ᱡᱩᱫᱤ ᱠᱚᱞ ᱠᱳᱢᱯᱟᱱᱤ ᱦᱤᱡᱩᱜ ᱠᱟᱱᱟ, ᱠᱚᱭᱞᱟᱭ ᱩᱰᱩᱝ ᱫᱟ, ᱛᱚ ᱪᱮᱫ ᱞᱮᱠᱟ ᱥᱛᱷᱤᱛᱤ ᱦᱩᱭᱩᱜ ᱛᱟᱞᱮᱭᱟ, ᱥᱮ ᱪᱮᱫ ᱥᱟᱡᱮᱥᱚᱱ ᱯᱮ ᱮᱢᱟᱣ ᱞᱮᱭᱟ? ᱟᱯᱮᱭᱟᱜ ᱱᱚᱣᱟ ᱠᱚᱢᱮᱱᱴ ᱵᱚᱠᱥ ᱨᱮ ᱟᱯᱮᱭᱟᱜ ᱨᱟᱭ ᱫᱚᱦᱚᱭ ᱛᱟᱵᱚᱱ ᱯᱮ᱾ ᱜᱟᱛᱮ ᱠᱚ, ᱱᱩᱠᱩ ᱚᱸᱰᱮ ᱢᱮᱨᱚᱢ ᱢᱮᱱᱟᱜ ᱠᱚᱣᱟ, ᱩᱱᱠᱩ ᱚᱸᱰᱮ, ᱢᱮᱱᱠᱷᱟᱱ ᱟᱞᱮᱨᱮᱱ ᱫᱚ ᱵᱟᱝ ᱞᱮᱠᱟᱧ ᱧᱮᱞ ᱴᱷᱤᱠᱮᱫ ᱠᱚᱣᱟ᱾ ᱟᱞᱮᱨᱮᱱ ᱫᱚᱠᱚ ᱵᱟᱝ ᱠᱟᱱᱟ᱾ ᱟᱫᱚ ᱚᱠᱟ ᱥᱮᱫ ᱨᱮ ᱢᱮᱱᱟᱜ ᱠᱚᱣᱟ? ᱪᱮᱫᱟᱜ ᱥᱮ ᱱᱚᱛᱮ ᱫᱚ ᱫᱟᱨᱮ ᱟᱨ ᱜᱟᱡᱟᱲ ᱢᱮᱱᱟᱜ ᱛᱮ ᱵᱤᱨ ᱨᱮᱱ ᱡᱟᱱᱣᱟᱨ ᱠᱚ ᱢᱮᱱᱟᱜ ᱠᱚᱣᱟ, ᱛᱩᱭᱩ, ᱦᱩᱸᱰᱟᱹᱨ ᱠᱚ, ᱟᱨ ᱩᱱᱠᱩ ᱠᱚᱴᱷᱮᱱ ᱵᱟᱧᱪᱟᱣ ᱞᱟᱹᱜᱤᱫ ᱫᱚ ᱜᱩᱯᱤ ᱦᱩᱭᱩᱜ ᱠᱟᱱᱟ᱾ ᱟᱫᱚ ᱫᱮᱞᱟ ᱟᱪᱪᱷᱟ, ᱟᱨ ᱧᱮᱞ ᱠᱚᱣᱟ ᱵᱚᱱ, ᱧᱟᱢ ᱠᱚᱣᱟᱧ ᱥᱮ ᱵᱟᱹᱧ ᱧᱟᱢ ᱠᱚᱣᱟ᱾ ᱵᱚᱭᱦᱟ ᱠᱚ, ᱟᱯᱮ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚ ᱱᱚᱝᱠᱟ ᱛᱮ ᱯᱤᱸᱰᱷᱟᱹ ᱦᱮᱡ ᱠᱟᱱᱟ, ᱱᱚᱝᱠᱟ ᱛᱮ ᱯᱤᱸᱰᱷᱟᱹ ᱦᱮᱡ ᱠᱟᱱᱟ, ᱱᱚᱸᱰᱮ ᱫᱚ ᱭᱟᱱᱤ ᱠᱤ ᱢᱩᱪᱟᱹᱫ ᱠᱟᱱᱟ᱾ ᱟᱫᱚ ᱢᱟ, ᱱᱚᱰᱮ ᱢᱩᱪᱟᱹᱫ ᱮᱱ ᱠᱷᱟᱱ ᱢᱟ, ᱱᱚᱰᱮᱧ ᱯᱷᱮᱰ ᱮᱱ ᱠᱷᱟᱱ ᱢᱟ ᱥᱤᱫᱷᱟᱹ ᱱᱚᱣᱟ ᱜᱮ ᱠᱷᱟᱹᱞᱤ ᱩᱛᱟᱹᱨ ᱮᱱ ᱫᱚ᱾ ᱟᱹᱰᱤ ᱵᱷᱤᱛᱨᱤ ᱨᱮ ᱦᱳ ᱱᱚᱣᱟᱴᱟᱜ ᱢᱟ᱾ ᱟᱫᱚ ᱱᱚᱜᱼᱚᱭ ᱱᱚᱝᱠᱟ ᱥᱛᱷᱤᱛᱤ᱾ ᱱᱚᱰᱮ ᱯᱟᱨᱚᱢᱚᱜ ᱞᱟᱹᱜᱤᱫ ᱦᱚᱸ ᱡᱟᱭᱜᱟ ᱵᱟᱝ ᱠᱚ ᱥᱟᱨᱮᱡ ᱞᱮᱜᱼᱟ, ᱚᱱᱟᱛᱮ ᱟᱹᱰᱤ ᱢᱩᱥᱠᱤᱞ᱾ ᱯᱩᱨᱟᱹ ᱞᱚᱥᱚᱫ ᱛᱮᱧ ᱪᱮᱠ ᱯᱮᱪᱮᱠ ᱪᱟᱵᱟᱭᱮᱱᱟ᱾ ᱟᱨ ᱱᱤᱛᱚᱜ ᱫᱚ ᱥᱚᱰᱚᱜ ᱨᱮ ᱟᱹᱨᱩᱵᱚᱜ ᱦᱩᱭᱩᱜᱼᱟ᱾ ᱩᱥᱠᱮ ᱵᱟᱫ ᱚᱠᱟ ᱥᱮᱫ ᱱᱩᱠᱩ ᱚᱠᱟ ᱥᱮᱫ ᱵᱟᱝ, ᱵᱟᱠᱚ ᱧᱮᱞᱚᱜ ᱠᱟᱱᱟ᱾ ᱟᱫᱚ ᱟᱹᱰᱤ ᱢᱩᱥᱠᱤᱞ, ᱱᱩᱠᱩ ᱢᱮᱨᱚᱢ ᱦᱚᱸ ᱚᱠᱟ ᱥᱮᱫ ᱵᱟᱝ ᱠᱚ ᱪᱟᱞᱟᱣᱮᱱ᱾ ᱯᱩᱨᱟᱹ ᱱᱚᱜᱼᱚᱭ ᱱᱚᱝᱠᱟᱛᱮ ᱠᱷᱮᱛ ᱵᱟᱹᱭᱦᱟᱹᱲ ᱟᱨ ᱦᱟᱱᱟ ᱱᱟ ᱠᱚᱨᱮ ᱫᱚ ᱢᱟᱜ ᱥᱟᱯᱷᱟ ᱧᱚᱜ ᱫᱟᱠᱚ, ᱪᱮᱫᱟᱜ ᱥᱮ ᱱᱤᱛᱚᱜ ᱫᱚ ᱥᱟᱦᱟᱱ ᱞᱟᱹᱜᱤᱫ ᱯᱨᱚᱛᱮᱠ ᱥᱟᱞ ᱚᱱᱠᱟ ᱜᱮ᱾ ᱱᱤᱛᱚᱜ ᱫᱚ ᱜᱮᱥ ᱛᱮᱫᱚ ᱵᱟᱠᱚ ᱫᱟᱠᱟᱭᱟ, ᱛᱚ ᱥᱟᱦᱟᱱ ᱛᱮᱜᱮ᱾ ᱡᱟ ᱵᱚᱪᱷᱚᱨ ᱚᱱᱠᱟ ᱜᱮ ᱫᱟᱨᱮᱜᱼᱟ, ᱯᱷᱤᱨ ᱟᱨᱦᱚᱸ ᱜᱟᱡᱟᱲᱚᱜᱼᱟ, ᱯᱷᱤᱨ ᱢᱟᱜ ᱠᱚ ᱟᱨᱦᱚᱸ ᱜᱟᱡᱟᱲᱚᱜᱼᱟ᱾ ᱡᱩᱫᱤ ᱵᱟᱝ ᱠᱚ ᱢᱟᱜ ᱞᱮᱠᱷᱟᱡ ᱯᱩᱨᱟᱹ ᱟᱨᱦᱚᱸ ᱜᱟᱡᱟᱲ ᱠᱚᱜᱼᱟ᱾ ᱟᱫᱚ ᱢᱮᱨᱚᱢ ᱢᱟ ᱵᱟᱠᱚ ᱧᱟᱢᱚᱜ ᱠᱟᱱ ᱦᱳ᱾ ᱱᱚᱸᱰᱮ ᱢᱟ ᱫᱟᱜ ᱢᱮᱱᱟᱜᱼᱟ, ᱱᱚᱸᱰᱮ ᱢᱟ ᱵᱟᱠᱚ ᱛᱟᱵᱚᱜᱼᱟ ᱢᱮᱨᱚᱢ ᱢᱟ᱾ ᱱᱟᱥᱮᱭᱟᱜ ᱫᱟᱜ ᱨᱮᱦᱚᱸ ᱟᱫᱚ ᱧᱮᱞ ᱠᱚ ᱦᱩᱭᱩᱜᱼᱟ ᱟᱨᱦᱚᱸ᱾ ᱛᱚ ᱱᱚᱸᱰᱮ ᱱᱚᱣᱟ ᱫᱚ ᱥᱚᱰᱚᱜ ᱜᱟᱰᱟ ᱠᱟᱱ ᱛᱟᱞᱮᱭᱟ᱾ ᱟᱨ ᱢᱤᱫᱴᱮᱱ ᱱᱚᱣᱟ ᱠᱷᱚᱱ ᱢᱟᱨᱟᱝ ᱜᱟᱰᱟ ᱢᱮᱱᱟᱜᱼᱟ᱾ ᱛᱤᱱᱟᱹᱜ ᱢᱚᱡᱽ ᱵᱤᱨ ᱵᱩᱨᱩ ᱫᱟᱨᱮ ᱱᱟᱹᱲᱤ ᱟᱨ ᱜᱟᱰᱟ ᱥᱚᱰᱚᱜ ᱡᱷᱟᱨᱱᱟ᱾ ᱯᱩᱨᱟᱹ ᱞᱚᱥᱚᱫ ᱦᱩᱭᱱᱟ, ᱯᱩᱨᱟᱹ ᱥᱟᱜᱟᱫ ᱦᱩᱭᱱᱟ᱾ ᱟᱨ ᱫᱮᱞᱟ ᱪᱟᱞᱟᱜ ᱟᱵᱚᱱ᱾ ᱠᱚᱭ ᱱᱟᱢᱚ ᱱᱤᱥᱟᱱ ᱜᱮ ᱵᱟᱝ ᱵᱩᱡᱷᱟᱹᱜ ᱠᱟᱱᱟ ᱦᱳ, ᱚᱠᱟ ᱥᱮᱫ ᱨᱮ ᱵᱟᱝ ᱢᱮᱱᱟᱜ ᱠᱚᱣᱟ᱾ ᱴᱷᱤᱠ ᱜᱮᱭᱟ ᱜᱟᱛᱮ ᱠᱚ, ᱱᱚᱣᱟ ᱜᱟᱰᱟ ᱠᱟᱱ ᱜᱮᱭᱟ᱾ ᱟᱫᱚ ᱪᱮᱛᱟᱱ ᱥᱮᱫ ᱨᱮ ᱢᱤᱱᱟᱹᱧᱟ ᱱᱤᱛᱚᱜ ᱫᱚ, ᱪᱮᱛᱟᱱ ᱥᱮᱫ ᱱᱚᱜᱼᱚᱭ ᱱᱚᱝᱠᱟᱧ ᱛᱟᱵᱚᱜ ᱠᱟᱱᱟ᱾ ᱟᱨ ᱟᱹᱰᱤ ᱵᱚᱛᱚᱨ ᱜᱮ ᱵᱩᱡᱷᱟᱹᱜ ᱠᱟᱱᱟ, ᱡᱟᱦᱟᱸ ᱞᱮᱠᱟ ᱟᱹᱰᱩ ᱯᱟᱹᱰᱩ ᱞᱮᱱᱠᱷᱟᱱ ᱢᱳᱵᱟᱭᱤᱞ ᱦᱚᱸ ᱪᱟᱞᱟᱣᱱᱟ ᱵᱟᱹᱵᱩ ᱥᱤᱫᱷᱟᱹ ᱫᱟᱜ ᱨᱮ᱾ ᱟᱫᱚ ᱟᱹᱰᱤ ᱵᱚᱛᱚᱨ ᱵᱚᱛᱚᱨ ᱛᱮ ᱜᱟᱛᱮ ᱠᱚ, ᱱᱚᱸᱰᱮ ᱫᱚ ᱰᱮᱢ ᱛᱟᱦᱮᱸ ᱠᱟᱱᱟ, ᱱᱚᱸᱰᱮ ᱰᱮᱢ ᱛᱚᱞ ᱠᱟᱜ ᱛᱟᱦᱮᱱᱟᱠᱚ᱾ ᱟᱨ ᱛᱚᱞ ᱠᱟᱛᱮ ᱨᱮᱦᱚᱸ ᱱᱚᱝᱠᱟᱱ ᱜᱟᱞᱟᱛ ᱡᱟᱭᱜᱟ ᱨᱮᱠᱚ ᱵᱮᱱᱟᱣ ᱟᱠᱟᱫ ᱛᱟᱦᱮᱱᱟ, ᱡᱮ ᱵᱚᱞᱮ ᱱᱚᱰᱮ ᱫᱟᱜ ᱜᱮ ᱵᱟᱝ ᱛᱟᱦᱮᱱᱚᱜ ᱠᱟᱱ ᱛᱟᱦᱮᱱᱟ ᱚᱱᱛᱮ ᱪᱮᱛᱟᱱ ᱨᱮᱫᱚ᱾ ᱛᱚ ᱚᱱᱠᱟᱱ ᱥᱛᱷᱟᱱ ᱨᱮ ᱵᱮᱱᱟᱣ ᱡᱟᱹᱨᱩᱲᱟ ᱡᱮ ᱵᱚᱞᱮ ᱰᱮᱢ ᱦᱚᱸ ᱵᱮᱱᱟᱣ ᱠᱟᱱ ᱠᱷᱟᱡ ᱱᱚᱛᱮ ᱦᱚᱸ ᱮᱥᱮᱫ ᱛᱟᱦᱮᱱ, ᱦᱟᱱᱛᱮ ᱦᱚᱸ ᱮᱥᱮᱫ ᱛᱟᱦᱮᱱ, ᱛᱚ ᱚᱱᱠᱟ ᱰᱮᱢ ᱫᱚ ᱵᱮᱱᱟᱜᱼᱟ ᱟᱨ ᱛᱚᱵᱮ ᱱᱟᱦᱤ ᱫᱟᱜ ᱫᱚ ᱛᱚᱞᱚᱜᱼᱟ᱾ ᱟᱫᱚ ᱠᱷᱟᱹᱞᱤ ᱠᱚ ᱵᱮᱱᱟᱣ ᱟᱠᱟᱫ ᱛᱟᱦᱮᱱᱟ᱾ ᱟᱫᱚ ᱛᱤᱱᱟᱹᱜ ᱫᱤᱱ ᱪᱟᱞᱟᱣ ᱵᱟᱲᱟᱭᱮᱱᱟ, ᱠᱷᱮᱛ ᱢᱮᱱᱛᱮ ᱥᱮ ᱠᱷᱮᱛ ᱨᱮ ᱥᱤᱸᱪᱟᱭ ᱢᱮᱱᱛᱮ ᱠᱚ ᱵᱮᱱᱟᱣ ᱞᱮᱫᱟ᱾ ᱦᱚᱲ ᱠᱚ ᱦᱩᱫᱤᱥ ᱵᱟᱲᱟ ᱠᱮᱫᱟ ᱱᱚᱣᱟ ᱫᱚ ᱪᱮᱫ ᱞᱮᱠᱟ, ᱟᱫᱚ ᱢᱮᱲᱦᱮᱫ ᱠᱚ ᱛᱟᱦᱮᱸ ᱠᱟᱱᱟ, ᱢᱚᱴᱟ ᱢᱚᱴᱟ ᱢᱮᱲᱦᱮᱫ ᱛᱟᱦᱮᱸ ᱠᱟᱱᱟ, ᱢᱮᱲᱦᱮᱫ ᱠᱚ ᱪᱷᱟᱰᱟᱣ ᱠᱮᱫᱟ, ᱥᱟᱵᱚᱞ ᱠᱷᱚᱱᱛᱟ ᱪᱮᱫ ᱠᱚ ᱵᱮᱱᱟᱣ ᱞᱟᱹᱜᱤᱫ, ᱩᱱᱠᱩ ᱟᱠᱚᱣᱟᱜ ᱦᱟᱛᱤᱭᱟᱨ ᱪᱮᱫ ᱠᱚ ᱤᱭᱩᱡᱽ ᱞᱟᱹᱜᱤᱫ ᱥᱮ ᱵᱮᱱᱟᱣ ᱦᱚᱪᱚ ᱠᱮᱫᱟ ᱠᱚ ᱟᱨ ᱠᱚ ᱨᱟᱲᱟ ᱤᱫᱤ ᱠᱮᱫᱟ᱾ ᱱᱚᱣᱟ ᱠᱚ ᱛᱤᱱᱟᱹᱜ ᱛᱚᱞᱟᱜ ᱛᱟᱦᱮᱸ ᱠᱟᱱᱟ ᱥᱟᱱᱟᱢ ᱠᱚ ᱠᱩᱴᱟᱹᱢ ᱫᱩᱥᱩᱨ ᱪᱟᱵᱟ ᱠᱮᱫᱟ ᱟᱨ ᱱᱤᱛᱚᱜ ᱫᱚ ᱪᱟᱵᱟᱭᱮᱱᱟ᱾ ᱛᱚ ᱱᱚᱜᱼᱚᱭ ᱱᱚᱝᱠᱟ ᱰᱮᱢ ᱛᱟᱦᱮᱸ ᱠᱟᱱᱟ᱾ ᱟᱨ ᱱᱚᱸᱰᱮᱱᱟᱜ ᱫᱚ ᱡᱮᱭᱥᱮ ᱧᱮᱞ ᱛᱤᱭᱳᱜ ᱯᱮ ᱛᱟᱵᱚᱱᱟᱹᱧ, ᱱᱚᱸᱰᱮᱧ ᱛᱟᱵᱚᱜ ᱠᱟᱱᱟ᱾ ᱟᱨᱦᱚᱸ ᱱᱚᱸᱰᱮ ᱦᱚᱸ ᱡᱟᱹᱥᱛᱤ ᱜᱮᱭᱟ᱾ ᱟᱨ ᱱᱚᱸᱰᱮ ᱫᱚ ᱡᱟᱹᱥᱛᱤ ᱞᱟᱦᱟ ᱥᱟᱭᱨᱟ ᱞᱮ ᱚᱰᱟᱣ ᱵᱟᱲᱟᱭᱮᱫ ᱠᱟᱱ ᱛᱟᱦᱮᱱᱟ, ᱟᱹᱰᱤ ᱠᱟᱡᱟᱠ ᱦᱟᱹᱠᱩ ᱠᱚ ᱥᱟᱭᱨᱟᱜ ᱠᱟᱱ ᱛᱟᱦᱮᱱᱟ᱾ ᱟᱨ ᱡᱮᱭᱥᱮ ᱱᱚᱜᱼᱚᱭ ᱱᱚᱸᱰᱮ ᱦᱚᱸ ᱢᱮᱲᱦᱮᱫ ᱛᱟᱦᱮᱸ ᱠᱟᱱᱟ, ᱱᱚᱜᱼᱚᱭ ᱱᱚᱸᱰᱮ, ᱱᱚᱜᱼᱚᱭ ᱱᱚᱝᱠᱟᱛᱮ ᱛᱟᱦᱮᱸ ᱠᱟᱱᱟ ᱢᱮᱲᱦᱮᱫ᱾ ᱛᱚ ᱱᱚᱣᱟ ᱫᱚᱠᱚ ᱪᱷᱟᱰᱟᱣ ᱠᱮᱫᱟ ᱢᱮᱲᱦᱮᱫ, ᱟᱨ ᱚᱱᱠᱟ ᱜᱮ ᱟᱭᱢᱟ ᱛᱟᱦᱮᱸ ᱠᱟᱱᱟ, ᱟᱨ ᱚᱱᱟ ᱠᱚ ᱪᱷᱟᱰᱟᱣ ᱠᱟᱛᱮ ᱠᱚ ᱤᱫᱤ ᱠᱮᱫᱟ᱾ ᱟᱹᱰᱤ ᱯᱨᱚᱭᱟᱥ ᱠᱟᱛᱮ, ᱟᱹᱰᱤ ᱥᱮᱸᱫᱽᱨᱟ ᱠᱟᱛᱮ ᱱᱚᱜᱼᱚᱭ ᱧᱟᱢ ᱦᱩᱭᱱᱟ᱾ ᱱᱚᱜᱼᱚᱭ ᱱᱚᱸᱰᱮ ᱛᱷᱚᱲᱟ ᱴᱟᱺᱰᱤ ᱧᱚᱜ ᱜᱮᱭᱟ ᱱᱚᱸᱰᱮ ᱫᱚ, ᱟᱨ ᱱᱩᱠᱩ ᱱᱚᱸᱰᱮ ᱢᱮᱱᱟᱜ ᱠᱚᱣᱟ, ᱱᱩᱠᱩ ᱱᱚᱣᱟ ᱠᱚᱨᱮ ᱠᱚᱫᱚ ᱟᱞᱮ ᱨᱮᱱ ᱢᱮᱨᱚᱢ ᱠᱟᱱᱟ ᱠᱚ᱾ ᱟᱨ ᱱᱚᱜᱼᱚᱭ ᱱᱚᱝᱠᱟ ᱱᱚᱣᱟ ᱠᱚᱨᱮ ᱟᱭᱢᱟ ᱢᱮᱨᱚᱢ ᱛᱩᱭᱩ ᱠᱚᱠᱚ ᱡᱚᱢ ᱠᱮᱫ ᱠᱚ ᱛᱟᱞᱮᱭᱟ᱾ ᱟᱫᱚ ᱚᱱᱟ ᱤᱭᱟᱹᱛᱮ ᱧᱮᱞ ᱟᱠᱚ ᱦᱩᱭᱩᱜ ᱠᱟᱱᱟ, ᱥᱩᱨ ᱥᱩᱨ ᱛᱮ, ᱚᱲᱟᱜ ᱥᱩᱨ ᱥᱩᱨ ᱛᱮᱠᱚ ᱦᱤᱡᱩᱜ ᱠᱟᱱᱟ᱾ ᱟᱫᱚ ᱱᱚᱜᱼᱚᱭ ᱱᱚᱝᱠᱟ ᱜᱩᱯᱤ ᱠᱚ ᱦᱩᱭᱩᱜ ᱠᱟᱱᱟ᱾ ᱢᱤᱫ ᱦᱚᱲ ᱫᱚ ᱛᱟᱦᱮᱸ ᱛᱮᱦᱚᱸ ᱛᱟᱦᱮᱱ ᱦᱩᱭᱩᱜ ᱜᱮᱭᱟ, ᱵᱟᱝᱠᱷᱟᱱ ᱫᱚ ᱵᱟᱝ ᱦᱩᱭᱩᱜᱼᱟ᱾ ᱡᱟᱹᱥᱛᱤ ᱫᱚ ᱞᱟᱹᱴᱩ ᱠᱚᱫᱚ ᱵᱟᱠᱚ ᱪᱤᱠᱟᱹᱭᱮᱫ ᱠᱚᱣᱟ, ᱠᱟᱹᱴᱤᱡ ᱠᱚ᱾ ᱠᱟᱯᱷᱤ ᱯᱨᱚᱭᱟᱥ ᱠᱟᱛᱮ, ᱯᱩᱨᱟᱹ ᱥᱮᱸᱫᱽᱨᱟ ᱠᱟᱛᱮ, ᱛᱚ ᱱᱤᱛᱚᱜ ᱛᱷᱚᱲᱟᱧ ᱨᱤᱞᱮᱠᱥᱚᱜ ᱛᱟᱵᱚᱱᱟ᱾ ᱨᱤᱞᱮᱠᱥ ᱞᱟᱹᱜᱤᱫ ᱫᱚ ᱱᱚᱸᱰᱮ ᱩᱢᱩᱞ ᱢᱮᱱᱟᱜᱼᱟ, ᱩᱢᱩᱞ ᱨᱮᱜᱮ ᱪᱟᱞᱟᱜ ᱦᱩᱭᱩᱜᱼᱟ᱾ ᱟᱨ ᱱᱩᱭ ᱫᱚ ᱯᱩᱨᱟᱹ ᱵᱟᱭᱟᱨ ᱠᱟᱱᱟᱭ, ᱵᱩᱡᱷᱟᱹᱣᱭᱟ ᱯᱩᱨᱟᱹ ᱡᱟᱦᱟᱸᱭ ᱥᱟᱶ ᱜᱮ᱾ ᱨᱚᱨᱚᱜ ᱜᱮᱭᱟ, ᱜᱩᱱᱴᱷᱤ ᱛᱮᱦᱚᱸᱭ ᱞᱟᱹᱲᱦᱟᱹᱭ ᱜᱮᱭᱟ᱾ ᱢᱮ, ᱢᱮ, ᱢᱮ᱾